ᱡᱚᱦᱟᱨ, ᱤᱧ ᱠᱟᱱᱩᱨᱟᱢ ᱦᱮᱢᱵᱨᱚᱢ ᱟᱨ ᱟᱯᱮ ᱯᱮ ᱧᱮᱞ ᱮᱫᱟ ᱦᱮᱢᱵᱨᱚᱢ ᱵᱟᱠᱷᱳᱞ ᱤᱭᱩᱴᱤᱭᱩᱵ ᱪᱮᱱᱮᱞ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱦᱮᱱᱟᱜ ᱯᱮᱭᱟ ᱟᱨ ᱤᱧ ᱦᱚᱸ ᱱᱟᱯᱟᱭ ᱦᱮᱱᱟᱹᱧ ᱛᱮ ᱛᱮᱦᱮᱧ ᱢᱤᱫ ᱱᱟᱣᱟ ᱵᱷᱤᱰᱤᱭᱳ ᱠᱟᱛᱮ ᱟᱯᱮ ᱠᱚ ᱥᱟᱢᱟᱝ ᱨᱮᱧ ᱦᱮᱡ ᱥᱮᱴᱮᱨ ᱟᱠᱟᱱᱟ᱾ ᱛᱚ ᱢᱟᱱᱮ ᱛᱮᱦᱮᱧ ᱟᱵᱚ ᱵᱚᱱ ᱜᱟᱞᱢᱟᱨᱟᱣᱟ ᱥᱳᱥᱟᱞ ᱢᱤᱰᱤᱭᱟ ᱛᱟᱞᱟᱨᱮ ᱱᱤᱛ ᱢᱤᱫ ᱢᱟᱹᱡᱷᱤ ᱛᱷᱟᱱ ᱨᱮᱱᱟᱜ ᱪᱤᱛᱟᱹᱨ ᱟᱹᱰᱤ ᱡᱳᱨ ᱜᱮ ᱵᱷᱟᱭᱨᱟᱞ ᱟᱠᱟᱱᱟ᱾ ᱱᱚᱣᱟ ᱢᱟᱹᱡᱷᱤ ᱛᱷᱟᱱ ᱟᱨ ᱯᱟᱹᱦᱤᱞᱟᱜ ᱢᱟᱹᱡᱷᱤ ᱛᱷᱟᱱ ᱥᱟᱶ ᱥᱟᱶᱛᱮ ᱯᱟᱹᱦᱤᱞᱟᱜ ᱡᱟᱦᱮᱨ ᱜᱟᱲ ᱟᱨ ᱱᱤᱛᱚᱜᱟᱜ ᱡᱟᱦᱮᱨ ᱜᱟᱲ ᱪᱮᱫ ᱞᱮᱠᱟ ᱦᱩᱭ ᱞᱟᱹᱠᱛᱤ ᱠᱟᱱᱟ, ᱱᱚᱣᱟ ᱠᱚ ᱤᱫᱤ ᱠᱟᱛᱮ ᱵᱚᱱ ᱨᱚᱯᱚᱲ ᱜᱟᱞᱚᱪ ᱜᱟᱞᱢᱟᱨᱟᱣᱟ᱾ ᱛᱚ ᱢᱮᱱᱠᱷᱟᱱ ᱫᱤᱱᱟᱹᱢ ᱫᱤᱱ ᱞᱮᱠᱟ ᱜᱮ ᱵᱷᱤᱰᱤᱭᱳ ᱮᱛᱚᱦᱚᱵ ᱞᱟᱦᱟ ᱨᱮ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ, ᱡᱟᱦᱟᱸᱭ ᱤᱧᱟᱹᱜ ᱱᱚᱣᱟ ᱤᱭᱩᱴᱤᱭᱩᱵ ᱪᱮᱱᱮᱞ ᱮᱠᱷᱚᱱ ᱟᱹᱣᱨᱤ ᱯᱮ ᱥᱟᱵᱥᱠᱨᱟᱭᱤᱵ ᱛᱟᱵᱚᱱᱟ, ᱟᱹᱰᱤ ᱩᱥᱟᱹᱨᱟ ᱥᱟᱵᱥᱠᱨᱟᱭᱤᱵ ᱛᱟᱵᱚᱱ ᱯᱮ, ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱫᱟ ᱩᱱᱠᱩ ᱠᱚᱫᱚ ᱟᱹᱰᱤ ᱟᱹᱰᱤ ᱥᱟᱨᱦᱟᱣ᱾ ᱛᱚ ᱢᱮᱱᱠᱷᱟᱱ ᱵᱚᱱ ᱮᱦᱚᱵ ᱞᱮᱜᱮ ᱛᱮᱦᱮᱧᱟᱜ ᱵᱷᱤᱰᱤᱭᱳ᱾ ᱛᱮᱦᱮᱧ ᱱᱚᱣᱟ ᱥᱳᱥᱟᱞ ᱢᱤᱰᱤᱭᱟ ᱨᱮ ᱢᱤᱫᱴᱟᱝ ᱢᱟᱹᱡᱷᱤ ᱛᱷᱟᱱ ᱨᱮᱱᱟᱜ ᱪᱷᱚᱵᱤ ᱥᱮ ᱱᱚᱣᱟ ᱪᱤᱛᱟᱹᱨ ᱟᱹᱰᱤ ᱡᱳᱨ ᱜᱮ ᱵᱷᱟᱭᱨᱟᱞ ᱟᱠᱟᱱᱟ᱾ ᱟᱨ ᱱᱚᱣᱟ ᱦᱚᱸ ᱚᱱᱟ ᱥᱳᱥᱟᱞ ᱢᱤᱰᱤᱭᱟ ᱨᱮ ᱟᱹᱰᱤ ᱦᱚᱲ ᱠᱚ ᱥᱮᱭᱟᱨ ᱟᱠᱟᱫ ᱛᱟᱵᱚᱱᱟ ᱱᱚᱣᱟ ᱢᱟᱹᱡᱷᱤ ᱛᱷᱟᱱ ᱨᱮᱱᱟᱜ ᱪᱤᱛᱟᱹᱨ᱾ ᱟᱨ ᱱᱚᱣᱟ ᱦᱚᱸᱠᱚ ᱫᱟᱹᱵᱤ ᱟᱠᱟᱫᱟ ᱡᱮ ᱱᱤᱝᱠᱟᱹᱱᱟᱜ ᱥᱟᱱᱛᱟᱲ ᱟᱛᱳ ᱥᱮ ᱴᱚᱴᱷᱟ ᱠᱚᱨᱮ ᱥᱟᱱᱟᱢ ᱡᱟᱭᱜᱟ ᱨᱮᱜᱮ ᱱᱤᱝᱠᱟᱹᱱᱟᱜ ᱢᱟᱹᱡᱷᱤ ᱛᱷᱟᱱ ᱡᱟᱛᱮ ᱦᱩᱭᱩᱜ ᱢᱟ, ᱥᱚᱨᱠᱟᱨ ᱯᱟᱦᱴᱟ ᱠᱷᱚᱱ ᱟᱨ ᱵᱟᱝ ᱱᱤᱝᱠᱟᱹᱱ ᱟᱵᱚᱨᱮᱱ ᱡᱟᱦᱟᱸᱭ ᱠᱚ ᱱᱤᱛᱚᱜ ᱠᱚ ᱪᱟᱹᱠᱨᱤ ᱵᱟᱹᱠᱨᱤ ᱠᱟᱱ ᱛᱟᱵᱚᱱᱟ ᱱᱩᱠᱩᱣᱟᱜ ᱤᱱᱵᱷᱮᱥᱴᱢᱮᱱᱴ ᱛᱟᱞᱟ ᱛᱮ᱾ ᱛᱚ ᱢᱮᱱᱠᱷᱟᱱ ᱡᱚᱛᱷᱟᱛ ᱥᱮ ᱱᱚᱣᱟ ᱨᱮᱱᱟᱜ ᱵᱟᱥᱛᱚᱵ ᱥᱟᱹᱨᱭᱟᱹᱲ ᱛᱮᱫ ᱫᱚ ᱱᱚᱝᱠᱟ, ᱡᱟᱦᱟᱸ ᱞᱮᱠᱟ ᱟᱵᱚ ᱯᱟᱹᱦᱤᱞ ᱢᱟᱹᱡᱷᱤ ᱛᱷᱟᱱ ᱛᱟᱦᱮᱸ ᱠᱟᱱ ᱛᱟᱵᱚᱱᱟ, ᱚᱱᱟ ᱢᱟᱹᱡᱷᱤ ᱛᱷᱟᱱ ᱨᱮ ᱪᱮᱫ ᱪᱮᱫ ᱥᱟᱢᱟᱱ ᱥᱮ ᱪᱮᱫ ᱪᱮᱫ ᱛᱟᱦᱮᱱ ᱛᱟᱵᱚᱱᱟ, ᱱᱚᱣᱟ ᱠᱚᱫᱚ ᱯᱟᱞᱮᱱ ᱱᱚᱣᱟ ᱢᱟᱹᱡᱷᱤ ᱛᱷᱟᱱ ᱨᱮ ᱦᱮᱱᱟᱜᱼᱟ ᱥᱮ ᱵᱟᱹᱱᱩᱜ ᱟᱱᱟ, ᱱᱚᱣᱟ ᱫᱚ ᱱᱟᱜ ᱵᱟᱝ ᱵᱩᱡᱷᱟᱹᱜ ᱠᱟᱱᱟ᱾ ᱡᱟᱦᱟᱸ ᱞᱮᱠᱟ ᱥᱳᱥᱟᱞ ᱢᱤᱰᱤᱭᱟ ᱨᱮ ᱚᱱᱟ ᱪᱷᱚᱵᱤᱴᱟᱜ ᱵᱷᱟᱭᱨᱟᱞ ᱟᱠᱟᱱᱟ ᱚᱱᱟ ᱞᱮᱠᱟᱛᱮ᱾ ᱛᱚ ᱢᱮᱱᱠᱷᱟᱱ ᱟᱨ ᱱᱚᱣᱟ ᱪᱤᱛᱟᱹᱨ ᱚᱠᱟ ᱨᱮᱱᱟᱜ ᱠᱟᱱᱟ ᱵᱟᱝ ᱠᱟᱱᱟ, ᱱᱚᱣᱟ ᱦᱚᱸ ᱰᱤᱴᱮᱞᱥ ᱵᱟᱝ ᱵᱟᱲᱟᱭ ᱠᱟᱱᱟ᱾ ᱛᱚ ᱱᱚᱣᱟ ᱧᱮᱞ ᱠᱟᱛᱮ ᱱᱟᱜ ᱱᱤᱛᱚᱜ ᱱᱤᱝᱠᱟᱹᱱᱟᱜ ᱩᱭᱦᱟᱹᱨ ᱦᱤᱡᱩᱜ ᱠᱟᱱᱟ ᱡᱮ ᱛᱮᱦᱮᱧ ᱟᱵᱚᱣᱟᱜ ᱡᱟᱦᱟᱸ ᱞᱮᱠᱟ ᱯᱟᱹᱦᱤᱞ ᱡᱩᱜᱽ ᱨᱮ ᱡᱟᱦᱟᱸ ᱞᱮᱠᱟᱱᱟᱜ ᱢᱟᱹᱡᱷᱤ ᱛᱷᱟᱱ ᱛᱟᱦᱮᱸ ᱠᱟᱱ ᱛᱟᱵᱚᱱᱟ, ᱢᱮᱱᱠᱷᱟᱱ ᱱᱤᱛᱚᱜ ᱱᱚᱣᱟ ᱥᱳᱥᱟᱞ ᱢᱤᱰᱤᱭᱟ ᱨᱮᱱᱟᱜ ᱡᱟᱦᱟᱸ ᱞᱮᱠᱟ ᱟᱵᱚ ᱢᱟᱹᱱᱢᱤ ᱦᱚᱯᱚᱱ ᱠᱚ ᱥᱮ ᱟᱵᱚ ᱥᱟᱱᱛᱟᱲ ᱦᱚᱯᱚᱱ ᱠᱚ ᱡᱟᱦᱟᱸᱭ ᱠᱚ ᱫᱟᱹᱵᱤ ᱠᱟᱱ ᱛᱟᱵᱚᱱᱟ, ᱚᱱᱟ ᱞᱮᱠᱟᱛᱮ ᱱᱚᱣᱟ ᱵᱩᱡᱷᱟᱹᱜ ᱠᱟᱱᱟ ᱡᱮ ᱚᱱᱟ ᱯᱟᱹᱦᱤᱞ ᱨᱮᱱᱟᱜ ᱡᱟᱦᱟᱸ ᱞᱮᱠᱟ ᱢᱟᱹᱡᱷᱤ ᱛᱷᱟᱱ ᱛᱟᱦᱮᱸ ᱠᱟᱱ ᱛᱟᱵᱚᱱᱟ, ᱚᱱᱠᱟᱱᱟᱜ ᱢᱟᱹᱡᱷᱤ ᱛᱷᱟᱱ ᱫᱚ ᱱᱤᱛᱚᱜ ᱱᱩᱠᱩᱣᱟᱜ ᱫᱚ ᱞᱟᱹᱠᱛᱤ ᱵᱟᱹᱱᱩᱜᱼᱟ᱾ ᱱᱤᱛᱚᱜᱟᱜ ᱱᱚᱣᱟ ᱪᱤᱛᱟᱹᱨ ᱨᱮ ᱡᱟᱦᱟᱸ ᱞᱮᱠᱟ ᱧᱮᱞᱚᱜ ᱠᱟᱱᱟ, ᱱᱤᱝᱠᱟᱹᱱᱟᱜ ᱢᱟᱹᱡᱷᱤ ᱛᱷᱟᱱ ᱦᱩᱭ ᱞᱮᱱᱠᱷᱟᱱ ᱜᱮ ᱯᱟᱞᱮᱱ ᱱᱟᱯᱟᱭ ᱠᱚᱜᱼᱟ᱾ ᱛᱚ ᱢᱮᱱᱠᱷᱟᱱ ᱴᱷᱤᱠ ᱚᱱᱟ ᱠᱟᱛᱷᱟ ᱦᱚᱸ ᱟᱹᱰᱤ ᱱᱟᱯᱟᱭ ᱠᱟᱛᱷᱟ ᱠᱟᱱᱟ, ᱡᱟᱦᱟᱸᱭ ᱠᱚᱯᱮ ᱩᱭᱦᱟᱹᱨ ᱵᱷᱟᱵᱽᱱᱟᱭᱮᱫ ᱛᱟᱵᱚᱱᱟ᱾ ᱛᱚ ᱚᱱᱟ ᱥᱟᱶ ᱥᱟᱶᱛᱮ ᱛᱮᱦᱮᱧ ᱱᱚᱣᱟ ᱫᱟᱹᱵᱤ ᱡᱟᱦᱟᱸ ᱞᱮᱠᱟ ᱥᱮ ᱱᱚᱣᱟ ᱡᱟᱦᱟᱸ ᱞᱮᱠᱟ ᱵᱚᱱ ᱞᱟᱹᱭ ᱫᱟᱵᱚᱱ, ᱚᱱᱟ ᱞᱮᱠᱟ ᱱᱚᱣᱟ ᱦᱚᱸ ᱡᱚᱛᱷᱟᱛ ᱦᱩᱭ ᱫᱟᱲᱮᱭᱟ ᱛᱟᱵᱚᱱᱟ ᱡᱮ ᱛᱟᱦᱚᱞᱮ ᱟᱵᱚ ᱯᱟᱹᱦᱤᱞ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱵᱚᱨᱮᱱ ᱦᱟᱯᱲᱟᱢ ᱠᱚ ᱡᱟᱦᱟᱸ ᱞᱮᱠᱟ ᱠᱚ ᱵᱚᱸᱜᱟᱜ ᱠᱟᱱ ᱛᱟᱵᱚᱱ ᱛᱟᱦᱮᱸᱫ, ᱩᱱᱫᱚ ᱤᱱᱟᱹᱜ ᱴᱟ ᱟᱵᱚᱣᱟᱜ ᱥᱟᱶᱛᱟ ᱰᱮᱵᱷᱞᱚᱯ ᱵᱟᱝ ᱛᱟᱦᱮᱸ ᱠᱟᱱ ᱛᱟᱵᱚᱱᱟ, ᱩᱱᱫᱚ ᱤᱱᱟᱹᱜ ᱟᱵᱚᱣᱟᱜ ᱱᱚᱣᱟ ᱥᱳᱥᱟᱭᱴᱤ ᱨᱮ ᱤᱱᱟᱹᱜ ᱜᱟᱱ ᱟᱵᱚᱨᱮᱱ ᱥᱟᱱᱛᱟᱲ ᱦᱚᱯᱚᱱ ᱠᱚ ᱥᱮ ᱟᱵᱚᱨᱮᱱ ᱠᱷᱮᱨᱣᱟᱞ ᱦᱚᱯᱚᱱ ᱠᱚ ᱵᱟᱠᱚ ᱪᱟᱹᱠᱨᱤ ᱠᱟᱱ ᱠᱷᱟᱹᱛᱤᱨ ᱥᱮ ᱴᱟᱠᱟ ᱯᱚᱭᱥᱟ ᱨᱮᱱᱟᱜ ᱟᱹᱰᱤ ᱟᱭᱢᱟ ᱱᱤᱝᱠᱟᱹᱱᱟᱜ ᱚᱵᱷᱟᱵᱽ ᱛᱟᱦᱮᱸ ᱠᱟᱱ ᱠᱷᱟᱹᱛᱤᱨ ᱛᱮ ᱩᱱ ᱫᱚ ᱫᱟᱨᱮ ᱵᱩᱴᱟᱹ ᱨᱮᱵᱚᱱ ᱵᱚᱸᱜᱟᱜ ᱠᱟᱱ ᱛᱟᱦᱮᱸᱫ ᱟᱨ ᱚᱸᱰᱮ ᱜᱮ ᱟᱵᱚᱨᱮᱱ ᱵᱚᱸᱜᱟ ᱵᱩᱨᱩ ᱦᱚᱸᱠᱚ ᱥᱚᱱᱛᱩᱥᱴᱚᱜ ᱠᱟᱱ ᱛᱟᱦᱮᱸᱫ ᱟᱨ ᱡᱟᱣ ᱥᱮᱨᱢᱟ ᱱᱤᱝᱠᱟᱹ ᱜᱮᱵᱚᱱ ᱵᱚᱸᱜᱟ ᱟᱹᱜᱩᱭᱮᱫᱟ᱾ ᱢᱮᱱᱠᱷᱟᱱ ᱱᱤᱛᱚᱜ ᱫᱚ ᱡᱟᱦᱟᱸ ᱞᱮᱠᱟ ᱯᱟᱹᱦᱤᱞ ᱨᱮᱱᱟᱜ ᱢᱟᱹᱡᱷᱤ ᱛᱷᱟᱱ ᱛᱟᱦᱮᱸ ᱠᱟᱱᱟ, ᱚᱱᱟ ᱢᱟᱹᱡᱷᱤ ᱛᱷᱟᱱ ᱠᱷᱚᱱ ᱚᱸᱰᱮ ᱠᱷᱚᱱᱟᱜ ᱵᱤᱞᱰᱤᱝ ᱵᱚᱱ ᱵᱮᱱᱟᱣ ᱠᱚ ᱨᱤᱠᱟᱹᱭᱮᱫ ᱛᱟᱵᱚᱱᱟ᱾ ᱴᱷᱤᱠ ᱚᱱᱠᱟ ᱜᱮ ᱱᱤᱛᱚᱜ ᱫᱚ ᱱᱚᱣᱟ ᱡᱟᱦᱮᱨ ᱛᱷᱟᱱ ᱦᱚᱸ ᱱᱤᱝᱠᱟᱹ ᱠᱚ ᱨᱤᱠᱟᱹᱭ ᱛᱟᱵᱚᱱᱟ ᱡᱮ ᱡᱟᱦᱟᱸ ᱞᱮᱠᱟ ᱯᱟᱹᱦᱤᱞ ᱥᱟᱹᱨᱤ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟᱜ ᱠᱟᱱ ᱛᱟᱦᱮᱸᱫ, ᱴᱷᱤᱠ ᱚᱱᱟ ᱵᱚᱫᱚᱞ ᱠᱟᱛᱮ ᱱᱤᱛᱚᱜ ᱫᱚ ᱟᱵᱚ ᱱᱤᱝᱠᱟᱹᱱᱟᱜ ᱢᱟᱱᱮ ᱫᱤᱠᱩ ᱠᱚᱣᱟᱜ ᱡᱟᱦᱟᱸ ᱞᱮᱠᱟᱱᱟᱜ ᱵᱤᱞᱰᱤᱝ ᱠᱚ ᱢᱮᱱᱟᱜ ᱟᱱᱟ, ᱱᱚᱜᱼᱚ ᱱᱤᱝᱠᱟᱹᱱᱟᱜ ᱵᱤᱞᱰᱤᱝ ᱥᱮ ᱡᱟᱦᱟᱸ ᱞᱮᱠᱟ ᱢᱚᱱᱫᱤᱨ ᱠᱚ ᱢᱮᱱᱟᱜᱼᱟ, ᱥᱚᱱᱟ ᱜᱚᱭᱱᱟ ᱛᱮ ᱯᱮᱨᱮᱡ ᱟᱠᱟᱱᱟ, ᱟᱹᱰᱤ ᱡᱷᱤᱠᱡᱷᱟᱠ ᱪᱚᱨᱚᱠ ᱪᱤᱠᱟᱹᱲ ᱧᱮᱞᱚᱜᱼᱟ, ᱱᱤᱝᱠᱟᱹᱱᱟᱜ ᱢᱚᱱᱫᱤᱨ ᱵᱚᱱ ᱛᱮᱭᱟᱨ ᱛᱮ ᱟᱨ ᱱᱤᱝᱠᱟᱹᱱᱟᱜ ᱢᱚᱱᱫᱤᱨ ᱨᱮᱜᱮ ᱟᱵᱚ ᱥᱟᱱᱛᱟᱲ ᱦᱚᱯᱚᱱ ᱠᱚᱦᱚᱸ ᱥᱮ ᱟᱹᱫᱤᱵᱟᱹᱥᱤ ᱠᱚᱦᱚᱸ ᱵᱚᱱ ᱵᱚᱸᱜᱟᱜᱼᱟ᱾ ᱢᱮᱱᱠᱷᱟᱱ ᱱᱤᱝᱠᱟᱹᱱᱟᱜ ᱫᱟᱹᱵᱤ ᱦᱚᱸ ᱦᱩᱭ ᱫᱟᱲᱮᱭᱟᱜᱼᱟ᱾ ᱢᱮᱱᱠᱷᱟᱱ ᱵᱟᱥᱛᱚᱵ ᱥᱟᱹᱨᱤᱭᱟᱹ ᱛᱮᱫ ᱥᱮ ᱫᱚᱨᱥᱚᱱ ᱴᱟᱜ ᱫᱚ ᱱᱤᱭᱟᱹ ᱠᱟᱱᱟ, ᱟᱵᱚ ᱯᱟᱹᱦᱤᱞ ᱡᱩᱜᱽ ᱠᱷᱚᱱᱟᱜ ᱜᱮ ᱯᱟᱹᱦᱤᱞ ᱦᱟᱯᱲᱟᱢ ᱠᱚᱦᱚᱸ ᱱᱤᱛᱚᱜ ᱠᱚ ᱞᱟᱹᱞᱟᱹᱭ ᱠᱟᱱ ᱛᱟᱵᱚᱱᱟ, ᱥᱮ ᱱᱤᱛ ᱟᱵᱚ ᱯᱟᱹᱦᱤᱞ ᱡᱩᱜᱽ ᱠᱷᱚᱱᱟᱜ ᱜᱮ ᱟᱵᱚᱨᱮᱱ ᱥᱟᱱᱛᱟᱲ ᱦᱚᱯᱚᱱ ᱠᱚ ᱥᱮ ᱱᱤᱛᱚᱜ ᱨᱮᱱ ᱥᱟᱱᱛᱟᱲ ᱦᱚᱯᱚᱱ ᱠᱚᱦᱚᱸ ᱠᱚ ᱞᱟᱹᱞᱟᱹᱭ ᱠᱟᱱ ᱛᱟᱵᱚᱱᱟ ᱜᱚᱨᱚᱵᱽ ᱠᱟᱛᱮ ᱡᱮ ᱟᱞᱮ ᱫᱚ ᱟᱹᱫᱤᱵᱟᱹᱥᱤ ᱠᱟᱱᱟᱞᱮ ᱟᱨ ᱟᱹᱫᱤᱵᱟᱹᱥᱤ ᱜᱩᱴ ᱨᱮᱱ ᱡᱟᱦᱟᱸ ᱛᱤᱱᱟᱹᱜ ᱜᱟᱱ ᱜᱮ ᱡᱟᱹᱛᱤ ᱢᱮᱱᱟᱜ ᱞᱮᱭᱟ, ᱟᱞᱮ ᱥᱟᱱᱟᱢ ᱡᱟᱹᱛᱤ ᱠᱚᱜᱮ ᱛᱮᱦᱮᱧ ᱫᱚ ᱟᱞᱮ ᱫᱚ ᱯᱨᱟᱠᱨᱤᱛᱤᱠ ᱯᱩᱡᱟᱹᱜᱟᱹᱨᱤ ᱠᱟᱱᱟᱞᱮ᱾ ᱟᱞᱮ ᱫᱚ ᱯᱨᱟᱠᱨᱤᱛᱤᱠ ᱪᱮᱛᱟᱱ ᱨᱮᱜᱮ ᱞᱮ ᱯᱩᱡᱟᱹᱭᱟ, ᱟᱞᱮ ᱫᱚ ᱯᱨᱟᱠᱨᱤᱛᱤᱠ ᱜᱮᱞᱮ ᱯᱟᱹᱛᱭᱟᱹᱣᱟᱜᱼᱟ ᱟᱨ ᱯᱨᱟᱠᱨᱤᱛᱤ ᱵᱮᱜᱚᱨ ᱟᱞᱮ ᱫᱚ ᱢᱤᱫ ᱡᱟᱸᱜᱟ ᱵᱟᱞᱮ ᱞᱟᱦᱟ ᱫᱟᱲᱮᱭᱟᱜᱼᱟ, ᱱᱤᱭᱟᱹ ᱫᱚᱵᱚᱱ ᱫᱟᱹᱵᱤᱭᱮᱫ ᱜᱮᱭᱟ᱾ ᱟᱨ ᱱᱤᱭᱟᱹ ᱞᱮᱠᱟᱛᱮ ᱡᱮ ᱛᱮᱦᱮᱧ ᱟᱞᱮ ᱫᱚ ᱵᱤᱨ ᱵᱩᱨᱩ, ᱫᱟᱨᱮ ᱱᱟᱹᱲᱤ, ᱫᱷᱤᱨᱤ, ᱱᱩᱠᱩ ᱠᱚᱜᱮᱞᱮ ᱵᱚᱸᱜᱟ ᱵᱩᱨᱩ ᱟᱠᱚᱣᱟ᱾ ᱚᱱᱟ ᱞᱮᱠᱟᱛᱮ ᱛᱮᱦᱮᱧ ᱟᱵᱚ ᱡᱟᱦᱮᱨ ᱛᱷᱟᱱ ᱨᱮ ᱥᱮ ᱥᱟᱹᱨᱤ ᱥᱟᱨᱡᱚᱢ ᱫᱟᱨᱮ ᱵᱩᱴᱟᱹ ᱨᱮᱦᱚᱸ ᱟᱵᱚ ᱵᱚᱱ ᱵᱚᱸᱜᱟ ᱠᱟᱱᱟ, ᱚᱸᱰᱮ ᱦᱚᱸ ᱦᱟᱹᱛᱤ ᱥᱟᱫᱚᱢ ᱥᱟᱶᱛᱮ ᱫᱷᱤᱨᱤ ᱠᱚ ᱜᱮ ᱵᱚᱱ ᱵᱚᱸᱜᱟᱣᱟᱜ ᱠᱟᱱᱟ᱾ ᱢᱮᱱᱠᱷᱟᱱ ᱢᱚᱱᱫᱤᱨ ᱨᱮ ᱱᱤᱝᱠᱟᱹ ᱵᱚᱸᱜᱟ ᱫᱚ ᱵᱟᱵᱚᱱ ᱵᱚᱸᱜᱟᱣᱟᱜ ᱠᱟᱱᱟ᱾ ᱟᱫᱚ ᱱᱤᱛᱚᱜ ᱡᱟᱦᱟᱸ ᱞᱮᱠᱟ ᱱᱚᱣᱟ ᱥᱟᱶᱛᱟ ᱟᱵᱚᱣᱟᱜ ᱰᱮᱵᱷᱞᱚᱯᱚᱜ ᱠᱟᱱ ᱛᱟᱵᱚᱱᱟ, ᱡᱟᱦᱟᱸ ᱞᱮᱠᱟ ᱱᱚᱣᱟ ᱢᱟᱹᱡᱷᱤ ᱛᱷᱟᱱ ᱨᱮᱱᱟᱜ ᱪᱤᱛᱟᱹᱨ ᱧᱮᱞ ᱮᱱᱟ ᱡᱮ ᱯᱟᱹᱦᱤᱞ ᱢᱟᱹᱡᱷᱤ ᱛᱷᱟᱱ ᱥᱟᱶ ᱨᱮᱱᱟᱜ ᱱᱤᱛᱚᱜᱟᱜ ᱢᱟᱹᱡᱷᱤ ᱛᱷᱟᱱ ᱫᱚ ᱟᱞᱟᱜᱽ ᱜᱮᱭᱟ, ᱴᱷᱤᱠ ᱚᱱᱠᱟ ᱜᱮ ᱱᱚᱰᱮ ᱡᱟᱦᱮᱨ ᱛᱷᱟᱱ ᱥᱟᱶ ᱦᱚᱸ ᱯᱟᱞᱮᱱ ᱠᱚ ᱞᱟᱹᱭᱟ, ᱱᱤᱝᱠᱟᱹᱱᱟᱜ ᱟᱨᱦᱚᱸ ᱯᱚᱨᱚᱵᱚᱨᱛᱤ ᱛᱮ ᱡᱟᱦᱟᱸ ᱞᱮᱠᱟ ᱡᱟᱦᱟᱸᱭ ᱜᱮ ᱱᱤᱝᱠᱟᱹᱱᱟᱜ ᱪᱷᱚᱵᱤ ᱡᱩᱫᱤ ᱠᱚ ᱵᱷᱟᱭᱨᱟᱞ ᱛᱟᱵᱚᱱᱟ ᱡᱮ ᱟᱵᱚᱣᱟᱜ ᱞᱟᱦᱟᱛᱮ ᱱᱤᱝᱠᱟᱹᱱᱟᱜ ᱡᱟᱦᱮᱨ ᱛᱷᱟᱱ ᱛᱟᱦᱮᱸ ᱠᱟᱱ ᱛᱟᱵᱚᱱᱟ ᱥᱟᱹᱨᱤ ᱥᱟᱨᱡᱚᱢ ᱫᱟᱨᱮ ᱵᱩᱴᱟᱹ ᱨᱮ, ᱚᱱᱠᱟᱱᱟᱜ ᱫᱚ ᱟᱞᱚ ᱦᱩᱭ ᱦᱚᱪᱚᱱᱤᱡ᱾ ᱱᱤᱛᱚᱜ ᱫᱚ ᱱᱤᱝᱠᱟᱹᱱᱟᱜ ᱥᱚᱱᱟ ᱜᱚᱭᱱᱟ ᱛᱮ ᱯᱮᱨᱮᱡ ᱱᱤᱝᱠᱟᱹᱱᱟᱜ ᱢᱟᱨᱟᱝ ᱢᱚᱱᱫᱤᱨ ᱵᱮᱱᱟᱣ ᱠᱟᱛᱮ ᱱᱤᱝᱠᱟᱹᱱᱟᱜ ᱡᱟᱭᱜᱟ ᱨᱮᱵᱚᱱ ᱵᱚᱸᱜᱟᱭᱟᱵᱚᱱ᱾ ᱱᱚᱣᱟ ᱦᱚᱸ ᱯᱟᱞᱮᱱ ᱩᱱ ᱚᱠᱛᱚ ᱨᱮ ᱡᱩᱫᱤ ᱱᱚᱣᱟ ᱱᱤᱝᱠᱟᱹᱱᱟᱜ ᱪᱷᱚᱵᱤ ᱥᱮ ᱱᱤᱝᱠᱟᱹᱱᱟᱜ ᱪᱤᱛᱟᱹᱨ ᱡᱩᱫᱤ ᱥᱳᱥᱟᱞ ᱢᱤᱰᱤᱭᱟ ᱨᱮ ᱵᱷᱟᱭᱨᱟᱞᱚᱜᱼᱟ, ᱚᱱᱟᱜᱮ ᱯᱟᱞᱮᱱ ᱱᱤᱛᱚᱜ ᱡᱟᱦᱟᱸ ᱞᱮᱠᱟ ᱫᱟᱹᱵᱤ ᱠᱚ ᱠᱚᱭ ᱠᱟᱱᱟ ᱠᱚ ᱱᱚᱣᱟ ᱢᱟᱹᱡᱷᱤ ᱛᱷᱟᱱ ᱤᱫᱤ ᱠᱟᱛᱮ, ᱩᱱ ᱚᱠᱛᱚ ᱨᱮᱫᱚ ᱯᱟᱞᱮᱱ ᱱᱚᱣᱟ ᱦᱚᱸᱠᱚ ᱞᱟᱹᱭᱟ ᱡᱮ ᱵᱟᱝ, ᱟᱵᱚᱣᱟᱜ ᱦᱚᱸ ᱢᱚᱱᱫᱤᱨ ᱦᱩᱭ ᱞᱟᱹᱠᱛᱤ ᱠᱟᱱᱟ᱾ ᱛᱚ ᱱᱚᱣᱟ ᱨᱮᱱᱟᱜ ᱥᱟᱹᱨᱭᱟᱹᱲ ᱥᱮ ᱫᱚᱨᱥᱚᱱ ᱛᱮᱫ ᱫᱚ ᱱᱚᱝᱠᱟ ᱡᱮ ᱟᱵᱚ ᱛᱮᱦᱮᱧ ᱯᱟᱹᱦᱤᱞ ᱟᱹᱜᱤᱞ ᱦᱟᱯᱲᱟᱢ ᱠᱚ ᱱᱚᱣᱟ ᱡᱟᱦᱮᱨ ᱛᱷᱟᱱ ᱨᱮ ᱥᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱪᱮᱫᱟᱜ ᱵᱚᱱ ᱵᱚᱸᱜᱟᱜ ᱠᱟᱱ ᱛᱟᱦᱮᱸᱫ ᱟᱨ ᱱᱮ ᱦᱟᱹᱵᱤᱡ ᱦᱚᱸᱵᱚᱱ ᱵᱚᱸᱜᱟᱜ ᱠᱟᱱ᱾ ᱟᱫᱚ ᱟᱹᱰᱤ ᱟᱹᱰᱤ ᱥᱟᱱᱛᱟᱲ ᱦᱚᱯᱚᱱ ᱠᱚᱫᱚ ᱱᱤᱝᱠᱟᱹ ᱦᱚᱸᱠᱚ ᱞᱟᱹᱞᱟᱹᱭ ᱠᱟᱱᱟ ᱡᱮ ᱢᱤᱫ ᱵᱟᱨ ᱪᱷᱟᱹᱛᱤᱠ ᱦᱚᱯᱚᱱ ᱠᱚ ᱥᱮ ᱪᱷᱟᱹᱛᱤᱠ ᱵᱚᱭᱦᱟ ᱠᱚ ᱱᱤᱝᱠᱟᱹᱱᱟᱜ ᱠᱟᱛᱷᱟ ᱠᱚ ᱞᱟᱹᱞᱟᱹᱭ ᱠᱟᱱᱟ ᱡᱮ ᱟᱯᱮ ᱫᱚ ᱚᱱᱮ ᱥᱟᱱᱛᱟᱲ ᱫᱚ ᱥᱟᱱᱛᱟᱲ, ᱥᱟᱱᱛᱟᱲ ᱜᱮᱯᱮ ᱛᱟᱦᱮᱸᱭᱮᱱᱟ ᱯᱮ᱾ ᱱᱤᱛᱚᱜ ᱱᱚᱣᱟ ᱥᱚᱥᱱᱚᱜ ᱡᱩᱜᱽ ᱨᱮ, ᱢᱚᱰᱟᱨᱱ ᱡᱩᱜᱽ ᱨᱮ ᱟᱯᱮ ᱱᱩᱱᱟᱹᱜ ᱜᱟᱱ ᱥᱟᱶᱛᱟ ᱰᱮᱵᱷᱞᱚᱯ ᱟᱠᱟᱱ ᱛᱟᱯᱮ ᱨᱮᱦᱚᱸ ᱢᱤᱫᱴᱟᱝ ᱢᱚᱱᱫᱤᱨ ᱵᱟᱯᱮ ᱛᱮᱭᱟᱨ ᱫᱟᱲᱮᱭᱟᱜ ᱠᱟᱱᱟ, ᱦᱟᱸᱰᱮ ᱫᱟᱨᱮ ᱵᱩᱴᱟᱹ ᱨᱮᱜᱮ ᱯᱮ ᱵᱚᱸᱜᱟᱜ ᱠᱟᱱᱟ᱾ ᱛᱚ ᱩᱱᱠᱩ ᱡᱟᱦᱟᱸ ᱞᱮᱠᱟ ᱠᱚ ᱞᱟᱹᱞᱟᱹᱭ ᱠᱟᱱᱟ, ᱚᱱᱠᱟ ᱞᱮᱠᱟᱛᱮ ᱟᱵᱚᱨᱮᱱ ᱥᱟᱱᱛᱟᱲ ᱵᱚᱭᱦᱟ ᱠᱚᱦᱚᱸ ᱱᱤᱛᱚᱜ ᱱᱚᱣᱟ ᱥᱟᱶᱛᱟ ᱛᱟᱞᱟᱨᱮ, ᱱᱚᱣᱟ ᱢᱚᱰᱟᱨᱱ ᱡᱩᱜᱽ ᱨᱮᱦᱚᱸ ᱟᱹᱰᱤ ᱦᱚᱲ ᱫᱚ ᱱᱟᱜ ᱞᱟᱡᱟᱣ ᱦᱚᱸᱵᱚ ᱵᱩᱡᱷᱟᱹᱣ ᱮᱫᱟ᱾ ᱢᱮᱱᱠᱷᱟᱱ ᱞᱟᱡᱟᱣ ᱨᱮᱱᱟᱜ ᱠᱟᱛᱷᱟ ᱦᱚᱸ ᱠᱟᱱ ᱜᱮᱭᱟ, ᱪᱮᱫᱟᱜ ᱥᱮ ᱦᱟᱱᱮ ᱯᱟᱹᱦᱤᱞ ᱡᱩᱜᱽ ᱠᱷᱚᱱᱟᱜ ᱟᱵᱚ ᱱᱮ ᱦᱟᱹᱵᱤᱡ ᱛᱮ ᱟᱵᱚ ᱡᱟᱦᱮᱨ ᱫᱚ ᱚᱱᱮ ᱥᱟᱹᱨᱤ ᱥᱟᱨᱡᱚᱢ ᱫᱟᱨᱮ ᱵᱩᱴᱟᱹ ᱨᱮᱜᱮ ᱵᱚᱱ ᱵᱚᱸᱜᱟᱭᱮᱫᱟ ᱵᱚᱱ᱾ ᱢᱤᱫᱴᱟᱝ ᱚᱸᱰᱮ ᱪᱷᱟᱢᱰᱟ ᱦᱚᱸ ᱵᱟᱹᱱᱩᱜ ᱛᱟᱵᱚᱱᱟ, ᱯᱟᱠᱟ ᱨᱮᱱᱟᱜ ᱰᱷᱟᱹᱞᱟᱹᱭ ᱚᱲᱟᱜ ᱦᱚᱸ ᱵᱟᱹᱱᱩᱜ ᱛᱟᱵᱚᱱᱟ᱾ ᱛᱚ ᱱᱚᱣᱟ ᱨᱮᱱᱟᱜ ᱥᱟᱹᱨᱭᱟᱹᱲ ᱛᱮᱫ ᱥᱮ ᱫᱚᱨᱥᱚᱱ ᱫᱚ ᱱᱚᱣᱟ ᱠᱟᱱᱟ ᱡᱮ ᱟᱵᱚ ᱦᱟᱱᱮ ᱟᱹᱜᱤᱞ ᱯᱟᱹᱦᱤᱞ ᱦᱟᱯᱲᱟᱢ ᱠᱚ ᱯᱨᱟᱠᱨᱤᱛᱤ ᱪᱮᱛᱟᱱ ᱨᱮ ᱯᱟᱹᱛᱭᱟᱹᱣ ᱢᱮᱱᱟᱜ ᱛᱟᱠᱚᱣᱟ, ᱯᱨᱟᱠᱨᱤᱛᱤ ᱠᱚ ᱯᱩᱡᱟᱹᱣᱟᱭᱟ᱾ ᱢᱮᱱᱮᱠ ᱛᱮᱦᱮᱧ ᱟᱵᱚ ᱥᱟᱹᱨᱤ ᱥᱟᱨᱡᱚᱢ ᱵᱩᱴᱟᱹᱨᱮ ᱡᱟᱦᱟᱸ ᱞᱮᱠᱟ ᱵᱚᱱ ᱵᱚᱸᱜᱟ ᱵᱩᱨᱩᱭᱟ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱱᱩᱠᱩ ᱨᱮᱱ ᱵᱟᱦᱚᱱ, ᱢᱮᱱᱮᱠ ᱦᱟᱹᱛᱤ, ᱥᱟᱫᱚᱢ, ᱚᱱᱟ ᱥᱟᱶ ᱥᱟᱶᱛᱮ ᱟᱨᱦᱚᱸ ᱟᱹᱰᱤ ᱟᱭᱢᱟ ᱟᱵᱚᱨᱮᱱ ᱵᱚᱸᱜᱟ ᱠᱚ ᱢᱮᱱᱟᱜ ᱠᱚ ᱛᱟᱵᱚᱱᱟ ᱮᱞᱟᱠᱟ ᱵᱷᱤᱛᱛᱤᱠ, ᱱᱩᱠᱩ ᱠᱚᱵᱚᱱ ᱵᱚᱸᱜᱟ ᱵᱩᱨᱩ ᱟᱠᱚᱣᱟ᱾ ᱚᱱᱟ ᱫᱚ ᱚᱱᱟ ᱥᱟᱹᱨᱤ ᱥᱟᱨᱡᱚᱢ ᱫᱟᱨᱮ ᱵᱩᱴᱟᱹᱨᱮ᱾ ᱛᱚ ᱢᱮᱱᱠᱷᱟᱱ ᱥᱟᱹᱨᱤ ᱥᱟᱨᱡᱚᱢ ᱫᱟᱨᱮ ᱵᱩᱴᱟᱹ ᱨᱮ ᱵᱚᱸᱜᱟ ᱨᱮᱱᱟᱜ ᱛᱮᱦᱮᱧ ᱟᱥᱚᱞ ᱥᱟᱹᱨᱭᱟᱹᱲ ᱛᱮᱫ ᱥᱮ ᱫᱚᱨᱥᱚᱱ ᱫᱚ ᱪᱮᱫ ᱠᱟᱱ ᱛᱟᱵᱚᱱᱟ? ᱛᱮᱦᱮᱧ ᱟᱵᱚᱨᱮᱱ ᱢᱟᱨᱟᱝ ᱵᱩᱨᱩ, ᱢᱚᱬᱮ ᱠᱚ, ᱛᱩᱨᱩᱭ ᱠᱚᱨᱮᱱ ᱡᱟᱦᱟᱸ ᱛᱤᱱᱟᱹᱜ ᱜᱟᱱ ᱵᱟᱦᱚᱱ ᱢᱮᱱᱟᱜ ᱠᱚ ᱛᱟᱵᱚᱱᱟ ᱥᱮ ᱮᱴᱟᱜ ᱮᱴᱟᱜ ᱵᱚᱸᱜᱟ ᱨᱮᱱ ᱡᱟᱦᱟᱸ ᱛᱤᱱᱟᱹᱜ ᱜᱟᱱ ᱱᱩᱠᱩ ᱵᱟᱦᱚᱱ ᱠᱚ ᱢᱮᱱᱟᱜ ᱠᱚ, ᱱᱩᱠᱩ ᱵᱚᱱ ᱡᱟᱦᱟᱸ ᱞᱮᱠᱟ ᱵᱚᱱ ᱵᱚᱸᱜᱟ ᱟᱠᱚ ᱠᱟᱱᱟ, ᱚᱱᱟ ᱵᱚᱸᱜᱟ ᱥᱟᱶ ᱥᱟᱶᱛᱮ ᱚᱱᱟ ᱚᱠᱛᱚ ᱨᱮ ᱛᱮᱦᱮᱧ ᱟᱵᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱵᱚᱸᱜᱟ ᱢᱟᱱᱮ ᱱᱚᱣᱟ ᱫᱚ ᱦᱩᱭᱩᱜ ᱠᱟᱱᱟ ᱟᱵᱚ ᱩᱱᱠᱩ ᱡᱟᱦᱟᱸ ᱛᱤᱱᱟᱹᱜ ᱵᱚᱱ ᱫᱮᱵᱟ ᱥᱮᱵᱟᱭᱮᱫ ᱠᱚ, ᱚᱱᱠᱟ ᱞᱮᱠᱟᱜᱮ ᱩᱱᱠᱩ ᱫᱟᱨᱮ ᱦᱚᱸᱵᱚᱱ ᱵᱚᱸᱜᱟ ᱵᱩᱨᱩ ᱟᱠᱚ ᱠᱟᱱᱟ᱾ ᱟᱹᱰᱤ ᱵᱚᱭᱦᱟ ᱥᱮ ᱟᱹᱰᱤ ᱥᱟᱱᱛᱟᱲ ᱦᱚᱯᱚᱱ ᱠᱚᱣᱟᱜ ᱱᱤᱝᱠᱟᱹᱱᱟᱜ ᱠᱩᱠᱞᱤ ᱦᱤᱡᱩᱜᱼᱟ, ᱫᱟᱨᱮ ᱵᱚᱸᱜᱟ ᱠᱟᱛᱮ ᱪᱮᱫ ᱯᱷᱟᱭᱫᱟ ᱦᱩᱭᱩᱜᱼᱟ? ᱫᱟᱨᱮ ᱫᱚ ᱟᱵᱚᱭᱤᱡ ᱪᱤᱞᱤ ᱠᱟᱱᱟᱭ? ᱟᱵᱚᱨᱮᱱ ᱵᱚᱸᱜᱟ ᱵᱩᱨᱩ ᱛᱮᱦᱮᱧ ᱟᱵᱚ ᱠᱚᱴᱷᱮᱱ ᱡᱟᱦᱟᱸ ᱛᱤᱱᱟᱹᱜ ᱜᱟᱱ ᱠᱚ ᱡᱚᱛᱷᱟᱛ ᱛᱟᱵᱚᱱᱟ, ᱚᱱᱠᱟᱜᱮ ᱟᱵᱚᱣᱟᱜ ᱥᱟᱹᱨᱤ ᱥᱟᱨᱡᱚᱢ ᱫᱟᱨᱮ ᱵᱩᱴᱟᱹ ᱥᱮ ᱟᱵᱚᱣᱟᱜ ᱫᱟᱨᱮ ᱚᱱᱠᱟᱜᱮ ᱟᱵᱚ ᱴᱷᱮᱱ ᱦᱚᱸ ᱡᱚᱛᱷᱟᱛᱟ᱾ ᱛᱮᱦᱮᱧ ᱫᱷᱟᱹᱨᱛᱤ ᱡᱟᱠᱟᱛ ᱥᱟᱱᱟᱢ ᱯᱟᱠᱟᱲ ᱜᱮ ᱟᱵᱚ ᱱᱚᱣᱟ ᱢᱟᱱᱣᱟ ᱥᱚᱢᱟᱡᱽ ᱫᱚᱭ ᱵᱟᱧᱪᱟᱣ ᱢᱮᱱᱟᱭᱟ ᱱᱚᱣᱟ ᱫᱟᱨᱮ ᱪᱮᱛᱟᱱ ᱨᱮᱜᱮ᱾ ᱟᱨ ᱫᱟᱨᱮ ᱵᱟᱝ ᱛᱟᱦᱮᱸ ᱞᱮᱱᱠᱷᱟᱱ ᱥᱮ ᱵᱤᱨ ᱵᱩᱨᱩ ᱵᱟᱝ ᱛᱟᱦᱮᱸ ᱞᱮᱱᱠᱷᱟᱱ ᱟᱵᱚᱣᱟᱜ ᱢᱟᱱᱣᱟ ᱥᱚᱢᱟᱡᱽ ᱫᱚ ᱯᱟᱞᱮᱱ ᱵᱟᱧᱪᱟᱣ ᱫᱚ ᱢᱤᱫ ᱡᱟᱸᱜᱟ ᱦᱚᱸ ᱚᱦᱚᱠᱮᱭᱟ᱾ ᱛᱮᱦᱮᱧ ᱴᱷᱤᱠ ᱚᱱᱠᱟ ᱜᱮ ᱛᱮᱦᱮᱧ ᱟᱵᱚ ᱥᱟᱱᱛᱟᱲ ᱦᱚᱯᱚᱱ ᱠᱚ ᱥᱮ ᱟᱫᱚ ᱟᱵᱚ ᱟᱹᱫᱤᱵᱟᱹᱥᱤ ᱵᱤᱨ ᱵᱩᱨᱩ ᱮᱞᱟᱠᱟ ᱠᱚᱨᱮ ᱜᱤᱨᱟᱹᱵᱟᱥ ᱠᱟᱛᱮ ᱢᱮᱱᱟᱜ ᱵᱚᱱᱟ ᱟᱨ ᱫᱟᱨᱮ ᱵᱚᱱ ᱵᱟᱧᱪᱟᱣ᱾ ᱛᱚ ᱢᱮᱱᱠᱷᱟᱱ ᱫᱟᱨᱮ ᱵᱟᱧᱪᱟᱣ ᱨᱮᱱᱟᱜ ᱟᱵᱚ ᱱᱚᱣᱟ ᱟᱥᱚᱞ ᱠᱟᱛᱷᱟ ᱫᱚᱵᱚᱱ ᱵᱩᱡᱽ ᱫᱟᱲᱮᱭᱟᱜ ᱠᱟᱱᱟ ᱛᱮᱦᱮᱧ ᱡᱮ ᱟᱵᱚ ᱢᱤᱫᱴᱟᱝ ᱥᱟᱹᱨᱤ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟᱭᱮᱫᱟ, ᱢᱟᱱᱮ ᱫᱟᱨᱮ ᱵᱚᱱ ᱵᱚᱸᱜᱟᱣᱟᱭ ᱠᱟᱱᱟ᱾ ᱟᱨ ᱫᱟᱨᱮ ᱫᱚ ᱟᱵᱚᱭᱤᱡ ᱡᱟᱱᱟᱢ ᱫᱟᱛᱟ ᱵᱟᱝ ᱠᱟᱱ ᱨᱮᱦᱚᱸᱭ, ᱩᱱᱤ ᱫᱚ ᱟᱵᱚᱭᱤᱡ ᱡᱤᱣᱤ ᱫᱟᱛᱟ ᱠᱟᱱ ᱛᱟᱵᱚᱱᱟᱭ᱾ ᱢᱮᱱᱮᱠ ᱫᱟᱨᱮ ᱟᱵᱚ ᱚᱠᱥᱤᱡᱮᱱ ᱮ ᱮᱢᱟᱵᱚᱱ ᱠᱟᱱᱟ ᱟᱨ ᱚᱱᱟ ᱚᱠᱥᱤᱡᱮᱱ ᱛᱮᱜᱮ ᱟᱵᱚ ᱛᱮᱦᱮᱧ ᱢᱟᱱᱣᱟ ᱥᱚᱢᱟᱡᱽ ᱵᱟᱧᱪᱟᱣ ᱢᱮᱱᱟᱜ ᱛᱟᱵᱚᱱᱟ᱾ ᱟᱨ ᱛᱮᱦᱮᱧ ᱥᱟᱹᱨᱤ ᱥᱟᱨᱡᱚᱢ ᱫᱟᱨᱮ ᱵᱩᱴᱟᱹᱨᱮ ᱡᱩᱫᱤ ᱞᱟᱹᱭᱟᱵᱚᱱ ᱡᱮ ᱢᱚᱰᱟᱨᱱ ᱡᱩᱜᱽ ᱨᱮᱱᱟᱜ ᱢᱚᱰᱟᱨᱱ ᱢᱚᱱᱫᱤᱨ ᱠᱚᱵᱚᱱ ᱛᱮᱭᱟᱨᱟᱵᱚᱱ, ᱥᱚᱱᱟ ᱜᱚᱭᱱᱟ ᱛᱮᱵᱚᱱ ᱯᱮᱨᱮᱡᱟᱵᱚᱱ, ᱛᱟᱦᱚᱞᱮ ᱚᱸᱰᱮ ᱥᱟᱹᱨᱤ ᱥᱟᱨᱡᱚᱢ ᱫᱟᱨᱮ ᱵᱩᱴᱟᱹ ᱢᱟᱜ ᱯᱷᱟᱨᱪᱟ ᱠᱟᱛᱮ ᱡᱮ ᱟᱵᱚ ᱢᱚᱱᱫᱤᱨ ᱵᱚᱱ ᱵᱮᱱᱟᱣᱟ, ᱚᱱᱟ ᱡᱟᱭᱜᱟ ᱨᱮ ᱛᱮᱦᱮᱧ ᱢᱚᱬᱮ ᱠᱚ ᱛᱩᱨᱩᱭ ᱠᱚᱵᱚᱱ ᱵᱚᱸᱜᱟ ᱟᱠᱚᱣᱟ᱾ ᱩᱱᱤ ᱡᱟᱦᱟᱸᱭ ᱛᱮᱦᱮᱧ ᱫᱟᱨᱮ ᱡᱤᱣᱤ ᱵᱟᱧᱪᱟᱣ ᱞᱟᱹᱜᱤᱫ ᱚᱠᱥᱤᱡᱮᱱ ᱮ ᱮᱢᱟᱵᱚᱱ ᱠᱟᱱ ᱛᱟᱦᱮᱸᱫ, ᱚᱱᱟ ᱚᱠᱥᱤᱡᱮᱱ ᱫᱚ ᱵᱟᱝᱵᱚᱱ ᱧᱟᱢᱟ᱾ ᱪᱮᱫᱟᱜ ᱥᱮ ᱛᱮᱦᱮᱧ ᱥᱟᱬᱮᱥᱤᱭᱟᱹ ᱠᱚᱦᱚᱸ ᱠᱚ ᱞᱟᱹᱞᱟᱹᱭ ᱠᱟᱫᱟ, ᱢᱤᱫᱴᱟᱝ ᱫᱟᱨᱮ ᱦᱟᱡᱟᱨ ᱡᱤᱣᱤ, ᱫᱟᱨᱮ ᱵᱚᱱ ᱨᱚᱦᱚᱭᱟ, ᱡᱤᱣᱤ ᱵᱚᱱ ᱵᱟᱧᱪᱟᱣᱟ, ᱱᱚᱣᱟ ᱢᱟᱱᱣᱟ ᱥᱚᱢᱟᱡᱽ ᱵᱚᱱ ᱨᱩᱠᱷᱤᱭᱟᱹᱭᱟ᱾ ᱴᱷᱤᱠ ᱚᱱᱠᱟ ᱜᱮ ᱛᱮᱦᱮᱧ ᱚᱸᱰᱮ ᱢᱚᱱᱫᱤᱨ ᱵᱮᱱᱟᱣ ᱠᱟᱛᱮ ᱟᱵᱚ ᱡᱟᱦᱟᱸ ᱚᱠᱥᱤᱡᱮᱱ ᱵᱚᱱ ᱧᱟᱢᱮᱫ ᱛᱮᱦᱮᱧ, ᱡᱟᱦᱟᱸ ᱟᱵᱚ ᱢᱟᱱᱣᱟ ᱥᱚᱢᱟᱡᱽ ᱵᱟᱧᱪᱟᱣ ᱞᱟᱹᱜᱤᱫ, ᱢᱮᱱᱠᱷᱟᱱ ᱚᱱᱟ ᱟᱫᱚ ᱵᱟᱵᱚᱱ ᱧᱟᱢᱟ᱾ ᱛᱚ ᱢᱮᱱᱠᱷᱟᱱ ᱛᱮᱦᱮᱧ ᱢᱚᱱᱫᱤᱨ ᱵᱮᱱᱟᱣ ᱠᱟᱛᱮ ᱢᱚᱱᱫᱤᱨ ᱵᱷᱤᱛᱤᱨ ᱨᱮ ᱡᱩᱫᱤ ᱵᱚᱱ ᱵᱚᱸᱜᱟᱭᱟ, ᱩᱨᱤᱡ ᱦᱚᱱ ᱠᱚ ᱞᱮᱠᱟ ᱴᱷᱩᱥᱟᱹ ᱴᱷᱩᱥᱤ ᱡᱩᱫᱤ ᱵᱚᱱ ᱵᱚᱞᱚ ᱠᱚᱜᱼᱟ, ᱛᱟᱦᱚᱞᱮ ᱚᱱᱟ ᱡᱟᱭᱜᱟ ᱨᱮ ᱛᱮᱦᱮᱧ ᱵᱚᱸᱜᱟ ᱵᱩᱨᱩ ᱚᱠᱛᱚ ᱨᱮ ᱯᱟᱞᱮᱱ ᱱᱮᱦᱚᱨᱟᱢ ᱡᱮ ᱤᱧᱟᱹᱜ ᱡᱤᱣᱤ ᱱᱟᱯᱟᱭ ᱛᱟᱦᱮᱱ ᱢᱟ, ᱡᱤᱣᱤ ᱱᱟᱯᱟᱭ ᱛᱟᱦᱮᱱ ᱵᱚᱫᱚᱞ ᱛᱮ ᱯᱟᱞᱮᱱ ᱩᱱᱠᱩ ᱪᱷᱟᱹᱛᱤᱠ ᱠᱚᱣᱟᱜ ᱵᱚᱸᱜᱟ ᱵᱩᱨᱩ ᱴᱷᱟᱶ ᱨᱮ ᱞᱮᱠᱟ ᱟᱢ ᱦᱚᱸ ᱚᱸᱰᱮ ᱜᱮᱢ ᱵᱚᱸᱜᱟ ᱢᱮᱥᱟᱜᱼᱟ᱾ ᱪᱮᱫᱟᱜ ᱥᱮ ᱟᱵᱚ ᱛᱮᱦᱮᱧ ᱢᱟᱨᱟᱝ ᱢᱟᱨᱟᱝ ᱱᱤᱝᱠᱟᱹᱱᱟᱜ ᱢᱚᱱᱫᱤᱨ ᱢᱚᱥᱡᱤᱫ ᱠᱚᱨᱮ ᱵᱚᱱ ᱧᱮᱞ ᱫᱟᱵᱚᱱ ᱡᱮ ᱯᱨᱚᱛᱤ ᱵᱚᱪᱷᱚᱨ ᱜᱮ ᱵᱚᱸᱜᱟ ᱵᱩᱨᱩ ᱚᱠᱛᱚ ᱨᱮ ᱦᱟᱡᱟᱨ ᱦᱟᱡᱟᱨ ᱵᱟᱝ ᱥᱟᱭ ᱥᱟᱭ ᱱᱤᱝᱠᱟᱹ ᱦᱚᱲ ᱠᱚ ᱵᱚᱸᱜᱟ ᱛᱟᱞᱟᱜ ᱠᱟᱱᱟ᱾ ᱢᱮᱱᱠᱷᱟᱱ ᱟᱢ ᱡᱟᱦᱟᱸᱭ ᱦᱚᱲ ᱡᱩᱫᱤ ᱢᱤᱫᱴᱟᱝ ᱵᱚᱸᱜᱟ ᱵᱩᱨᱩ ᱴᱷᱮᱱ ᱵᱚᱸᱜᱟ ᱮᱢ ᱞᱟᱹᱜᱤᱫ ᱮ ᱪᱟᱞᱟᱜ ᱠᱟᱱᱟ, ᱤᱧᱟᱹᱜ ᱦᱚᱲᱢᱚ ᱡᱤᱣᱤ ᱱᱟᱭ ᱱᱟᱯᱟᱭ ᱛᱟᱦᱮᱱ ᱢᱟ, ᱢᱮᱱᱠᱷᱟᱱ ᱚᱱᱟ ᱵᱚᱫᱚᱞ ᱛᱮ ᱩᱱᱤ ᱟᱢᱮᱢ ᱵᱚᱸᱜᱟ ᱢᱮᱥᱟᱭᱮ ᱠᱟᱱᱟ᱾ ᱴᱷᱤᱠ ᱚᱱᱠᱟᱜᱮ ᱛᱮᱦᱮᱧ ᱟᱵᱚ ᱦᱚᱸ ᱡᱩᱫᱤ ᱯᱨᱟᱠᱨᱤᱛᱤᱠ ᱯᱩᱡᱟᱨᱤ ᱞᱮᱠᱟᱛᱮ ᱵᱚᱱ ᱧᱮᱞᱟ, ᱱᱤᱝᱠᱟᱹᱱ ᱟᱵᱚᱣᱟᱜ ᱢᱟᱨᱟᱝ ᱢᱟᱨᱟᱝ ᱫᱷᱚᱨᱚᱢ ᱴᱷᱟᱶ ᱢᱮᱱᱟᱜ ᱛᱟᱵᱚᱱᱟ, ᱱᱚᱣᱟ ᱠᱚ ᱡᱟᱭᱜᱟ ᱨᱮ ᱱᱮ ᱦᱟᱹᱵᱤᱡ ᱛᱮ ᱱᱤᱝᱠᱟᱹᱱᱟᱜ ᱵᱟᱝ ᱟᱸᱡᱚᱢ ᱟᱠᱟᱱᱟ ᱡᱮ ᱟᱵᱚ ᱚᱱᱟ ᱴᱷᱟᱶ ᱨᱮ ᱪᱟᱞᱟᱣ ᱠᱟᱛᱮ ᱵᱚᱸᱜᱟ ᱵᱩᱨᱩ ᱚᱠᱛᱚ ᱨᱮ ᱟᱵᱚᱨᱮᱱ ᱢᱟᱱᱣᱟ ᱠᱚ ᱦᱟᱡᱟᱨ ᱦᱟᱡᱟᱨ ᱢᱟᱱᱣᱟ ᱠᱚ ᱚᱱᱟ ᱠᱚ ᱵᱚᱸᱜᱟ ᱢᱮᱥᱟ ᱟᱠᱟᱱᱟ᱾ ᱢᱮᱱᱠᱷᱟᱱ ᱱᱤᱝᱠᱟᱹᱱᱟᱜ ᱫᱚ ᱵᱟᱝ ᱧᱮᱞ ᱟᱠᱟᱱᱟ᱾ ᱢᱮᱱᱠᱷᱟᱱ ᱛᱟᱵᱚᱱᱟ ᱟᱵᱚᱣᱟᱜ ᱥᱟᱹᱨᱭᱟᱹᱲ ᱥᱮ ᱫᱚᱨᱥᱚᱱ, ᱟᱵᱚᱣᱟᱜ ᱢᱚᱱᱫᱤᱨ ᱦᱩᱭ ᱞᱮᱱᱠᱷᱟᱱ ᱪᱮᱫ ᱠᱷᱚᱛᱤ ᱦᱩᱭ ᱫᱟᱲᱮᱭᱟ ᱛᱟᱵᱚᱱᱟ, ᱪᱮᱫ ᱞᱟᱵᱷ ᱦᱩᱭ ᱫᱟᱲᱮᱭᱟ ᱛᱟᱵᱚᱱᱟ, ᱟᱨ ᱡᱟᱦᱮᱨ ᱛᱷᱟᱱ ᱛᱟᱦᱮᱸ ᱞᱮᱱ ᱛᱟᱵᱚᱱ ᱠᱷᱟᱱ ᱪᱮᱫ ᱠᱷᱚᱛᱤ ᱦᱩᱭ ᱫᱟᱲᱮᱭᱟ ᱛᱟᱵᱚᱱᱟ, ᱪᱮᱫ ᱞᱟᱵᱷ ᱛᱟᱦᱮᱸ ᱫᱟᱲᱮᱭᱟ ᱛᱟᱵᱚᱱᱟ, ᱥᱮ ᱯᱨᱟᱠᱨᱤᱛᱤᱠ ᱯᱩᱡᱟᱨᱤ ᱞᱮᱠᱟᱛᱮ ᱡᱩᱫᱤ ᱵᱚᱱ ᱵᱟᱧᱪᱟᱣ ᱛᱟᱦᱮᱱᱟ, ᱪᱮᱫ ᱦᱩᱭ ᱫᱟᱲᱮᱭᱟ ᱛᱟᱵᱚᱱᱟ, ᱱᱚᱣᱟ ᱠᱟᱹᱴᱤᱡ ᱡᱟᱦᱟᱸ ᱴᱩᱠᱩᱧ ᱫᱟᱲᱮᱭᱟᱫᱟ ᱚᱱᱟ ᱤᱧ ᱞᱟᱹᱭ ᱥᱚᱫᱚᱨᱟᱫ ᱵᱚᱱᱟ᱾ ᱛᱚ ᱢᱮᱱᱠᱷᱟᱱ ᱪᱮᱫ ᱞᱮᱠᱟ ᱯᱮ ᱵᱩᱡᱷᱟᱹᱣ ᱠᱮᱫᱟ ᱛᱮᱦᱮᱧᱟᱜ ᱱᱚᱣᱟ ᱵᱷᱤᱰᱤᱭᱳ? ᱚᱵᱚᱥᱥᱳᱭ ᱚᱵᱚᱥᱥᱳᱭ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱵᱷᱟᱜᱮ ᱯᱮ ᱵᱩᱡᱷᱟᱹᱣ ᱠᱷᱟᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱨ ᱥᱮᱭᱟᱨ ᱠᱟᱛᱮ ᱥᱟᱱᱟᱢ ᱦᱚᱲ ᱜᱮ ᱧᱮᱞ ᱨᱮᱱᱟᱜ ᱫᱟᱣ ᱮᱢᱟ ᱠᱚᱯᱮ᱾ ᱛᱚ ᱢᱮᱱᱠᱷᱟᱱ ᱛᱮᱦᱮᱧ ᱱᱩᱱᱟᱹᱜ ᱜᱮ, ᱟᱨᱦᱚᱸ ᱵᱚᱱ ᱧᱟᱯᱟᱢᱟ ᱛᱟᱭᱚᱢ ᱫᱟᱨᱟᱢ ᱫᱚᱥᱟᱨ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾